ᱛᱮᱦᱮᱧ ᱱᱚᱰᱮ ᱠᱷᱚᱠᱲᱟᱰᱤ ᱨᱮ ᱟᱹᱰᱤ ᱜᱟᱱ ᱟᱵᱚᱣᱟᱜ ᱡᱟᱹᱛᱤ, ᱯᱟᱹᱨᱥᱤ, ᱥᱟᱶᱦᱮᱫ ᱥᱮ ᱟᱵᱚ ᱟᱹᱫᱤᱢ ᱠᱚ ᱟᱹᱰᱤ ᱥᱟᱸᱜᱮ ᱠᱚ ᱦᱮᱡ ᱟᱠᱟᱱ ᱛᱟᱵᱚᱣᱟ᱾ ᱟᱨ ᱱᱚᱣᱟ ᱵᱷᱤᱰᱤᱭᱳ ᱦᱚᱛᱮ ᱛᱮᱵᱚᱱ ᱵᱟᱲᱟᱭᱟ ᱡᱮ ᱪᱮᱫ ᱠᱚ ᱱᱚᱰᱮ ᱦᱩᱭᱩᱜ ᱠᱟᱱᱟ᱾ ᱟᱫᱚ ᱱᱩᱠᱩ ᱡᱟᱦᱟᱸ ᱛᱤᱱᱟᱹᱜ ᱜᱮ ᱢᱮᱱᱟᱜ ᱠᱚᱣᱟ, ᱢᱤᱫ ᱵᱟᱨ ᱦᱚᱲ ᱞᱤᱧ ᱠᱩᱞᱤ ᱠᱚᱣᱟ᱾ ᱛᱟᱦᱚᱞᱮ ᱱᱩᱠᱤᱱ ᱜᱚᱢᱠᱮ ᱛᱟᱹᱠᱤᱱ ᱞᱤᱧ ᱠᱩᱞᱤ ᱠᱤᱱᱟ᱾ ᱜᱚᱢᱠᱮ, ᱟᱵᱮᱱ ᱵᱮᱱ ᱞᱟᱹᱭᱟ ᱡᱟᱦᱟᱸ ᱱᱚᱰᱮ ᱪᱮᱫ ᱵᱟᱠᱷᱨᱟ ᱛᱮ ᱵᱮᱱ ᱦᱮᱡ ᱟᱠᱟᱱᱟ ᱟᱨ ᱪᱮᱫ ᱦᱩᱭᱩᱜ ᱠᱟᱱᱟ, ᱞᱟᱹᱭ ᱵᱮᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱟᱱᱛᱳᱥ ᱦᱟᱸᱥᱫᱟ᱾ ᱟᱨ ᱟᱹᱞᱤᱧ ᱫᱚ ᱱᱟᱦᱟᱜ ᱜᱤᱨᱤᱰᱤᱦ ᱡᱮᱞᱟ ᱠᱷᱚᱱ ᱞᱤᱧ ᱦᱮᱡ ᱟᱠᱟᱱᱟ᱾ ᱟᱨ ᱯᱨᱚᱠᱷᱚᱸᱰ ᱫᱚ ᱛᱟᱞᱮ ᱜᱟᱱᱰᱮ ᱯᱨᱚᱠᱷᱚᱸᱰ, ᱯᱚᱧᱪᱟᱭᱮᱛ ᱠᱟᱰᱨᱤᱵᱟᱸᱫᱽ, ᱟᱹᱛᱩ ᱫᱚ ᱦᱩᱭᱩᱜ ᱠᱟᱱᱟ ᱚᱡᱷᱟᱰᱤ᱾ ᱛᱚ ᱟᱹᱞᱤᱧ ᱛᱮᱦᱮᱧ ᱱᱚᱣᱟ ᱠᱷᱚᱠᱲᱟᱰᱤ ᱱᱚᱰᱮ ᱢᱤᱫᱴᱮᱱ ᱚᱞᱪᱤᱠᱤ ᱢᱟᱪᱮᱫ ᱤᱛᱩᱱ ᱫᱚᱦᱚ ᱦᱩᱭ ᱠᱟᱱᱟ᱾ ᱟᱫᱚ ᱱᱚᱰᱮ ᱮᱦᱚᱵ ᱟᱠᱟᱱᱟ 11 ᱯᱷᱮᱵᱽᱨᱩᱣᱟᱨᱤ ᱠᱷᱚᱱ, ᱡᱮ ᱫᱚ ᱛᱤᱞᱠᱟᱹ ᱵᱟᱵᱟᱣᱟᱜ ᱡᱚᱭᱚᱱᱛᱤ ᱨᱮᱱᱟᱜ ᱥᱩᱵᱷ ᱚᱵᱥᱚᱨ ᱦᱚᱛᱮᱛᱮ᱾ ᱛᱚ ᱱᱚᱰᱮ 15 ᱫᱤᱱ ᱨᱮᱱᱟᱜ ᱢᱟᱪᱮᱫ ᱤᱛᱩᱱ ᱦᱩᱭᱩᱜ ᱠᱟᱱᱟ, ᱱᱚᱣᱟ ᱨᱮᱜᱮ ᱟᱹᱞᱤᱧ ᱥᱮᱞᱮᱫᱚᱜ ᱞᱤᱧ ᱦᱮᱡ ᱠᱟᱱᱟ᱾ ᱟᱨ ᱟᱹᱞᱤᱧᱟᱜ ᱢᱚᱱ ᱨᱮ ᱵᱤᱪᱟᱹᱨ ᱢᱮᱱᱟᱜᱼᱟ ᱡᱮ ᱚᱞᱪᱤᱠᱤ ᱥᱮᱬᱟ ᱠᱟᱛᱮ ᱟᱹᱞᱤᱧ ᱱᱚᱣᱟ ᱡᱷᱟᱲᱠᱷᱚᱸᱰ ᱡᱟᱠᱟᱛ ᱨᱮ ᱥᱮ ᱱᱚᱣᱟ ᱟᱵᱚ ᱥᱟᱱᱛᱟᱲ ᱠᱚ ᱞᱟᱹᱜᱤᱫ ᱟᱹᱰᱤ ᱜᱮ ᱞᱟᱹᱠᱛᱤᱭᱟᱱᱟᱜ ᱠᱟᱱᱟ᱾ ᱚᱱᱟᱛᱮ ᱟᱹᱞᱤᱧ ᱱᱚᱣᱟ ᱥᱮᱪᱮᱫ ᱠᱟᱛᱮ, ᱢᱟᱱᱮ, ᱟᱹᱞᱤᱧ ᱦᱚᱸ ᱟᱹᱞᱤᱧ ᱴᱚᱴᱷᱟ ᱨᱮ ᱯᱟᱹᱴᱷᱩᱣᱟᱹ ᱜᱤᱫᱽᱨᱟᱹ ᱠᱚᱞᱤᱧ ᱥᱮᱬᱟ ᱦᱚᱪᱚ ᱠᱚ ᱨᱮᱱᱟᱜ ᱞᱤᱧ ᱠᱩᱨᱩᱢᱩᱴᱩᱭᱟ᱾ ᱟᱹᱰᱤ ᱟᱹᱰᱤ ᱥᱟᱨᱦᱟᱣ ᱜᱚᱢᱠᱮ᱾ ᱡᱟᱦᱟᱸ ᱱᱩᱠᱤᱱ ᱜᱚᱢᱠᱮ ᱛᱤᱠᱤᱱ ᱜᱮ ᱞᱟᱹᱭ ᱠᱮᱜᱼᱟ, 11 ᱯᱷᱮᱵᱽᱨᱩᱣᱟᱨᱤ ᱵᱟᱵᱟ ᱛᱤᱞᱠᱟᱹ ᱢᱩᱨᱢᱩ ᱛᱤᱠᱤᱱᱟᱜ ᱡᱚᱭᱚᱱᱛᱤ ᱦᱤᱞᱳᱜ ᱠᱷᱚᱱ ᱮᱦᱚᱵ ᱟᱠᱟᱱᱟ, 15 ᱢᱟᱦᱟ ᱦᱟᱹᱵᱤᱡ ᱱᱚᱣᱟ ᱢᱟᱪᱮᱫ ᱤᱛᱩᱱ ᱥᱮᱱᱚᱜᱼᱟ᱾ ᱟᱨ ᱱᱚᱣᱟ ᱡᱟᱦᱟᱸ ᱱᱩᱠᱤᱱ ID card ᱡᱟᱦᱟᱸ ᱢᱮᱱᱟᱜ ᱛᱟᱹᱠᱤᱱᱟ, ᱚᱱᱟ ᱠᱟᱹᱴᱤᱡ ᱵᱚᱱ ᱧᱮᱞᱟ᱾ ᱱᱚᱜᱼᱚᱭ ᱞᱟᱝ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱷᱟᱲᱠᱷᱚᱸᱰ, ᱟᱨ ᱢᱟᱪᱮᱫ ᱤᱛᱩᱱ ᱪᱟᱞᱟᱜ ᱠᱟᱱᱟ 15 ᱢᱟᱦᱟ ᱦᱟᱹᱵᱤᱡ᱾ ᱛᱟᱦᱚᱞᱮ ᱟᱨ ᱢᱤᱫᱴᱮᱡ ᱜᱚᱢᱠᱮ ᱛᱟᱹᱠᱤᱱ ᱥᱟᱶ ᱨᱮ ᱢᱮᱱᱟᱜ ᱠᱤᱱᱟ, ᱠᱟᱹᱴᱤᱡ ᱩᱱᱠᱤᱱ ᱞᱤᱧ ᱠᱩᱞᱤ ᱧᱚᱜ ᱠᱤᱱᱟ᱾ ᱱᱟᱥᱮ ᱜᱚᱢᱠᱮ, ᱢᱟᱥᱮ ᱟᱵᱤᱱᱟᱜ ᱩᱯᱨᱩᱢ ᱴᱷᱤᱠᱟᱹᱱᱟ ᱠᱚ ᱞᱟᱹᱭ ᱵᱮᱱ, ᱟᱨ ᱟᱹᱵᱤᱱ ᱚᱠᱟ ᱠᱷᱚᱡ ᱵᱤᱱ ᱦᱮᱡ ᱟᱠᱟᱱᱟ, ᱟᱨ ᱱᱚᱣᱟ ᱢᱟᱪᱮᱫ ᱤᱛᱩᱱ ᱨᱮ ᱟᱹᱵᱤᱱ ᱛᱤᱱᱟᱹᱜ ᱨᱟᱹᱥᱠᱟᱹ ᱵᱤᱱ ᱵᱩᱡᱷᱟᱹᱣ ᱮᱫᱟ ᱥᱮ ᱚᱠᱟ ᱞᱮᱠᱟ ᱵᱤᱱ ᱵᱩᱡᱷᱟᱹᱣ ᱮᱫᱟ, ᱠᱟᱹᱴᱤᱡ ᱵᱤᱱ ᱞᱟᱹᱭᱟ᱾ ᱡᱚᱦᱟᱨ ᱜᱮ ᱥᱟᱱᱟᱢ ᱠᱚ ᱜᱚᱢᱠᱮ᱾ ᱟᱨ ᱛᱮᱦᱮᱧ ᱱᱚᱣᱟ ᱢᱟᱪᱮᱫ ᱤᱛᱩᱱ ᱡᱟᱢᱥᱮᱫᱽᱯᱩᱨ ᱠᱩᱠᱲᱟᱰᱤ ᱟᱛᱳ ᱟᱥᱮᱠᱟ ᱯᱟᱦᱴᱟ ᱥᱮᱱ ᱠᱷᱚᱱ ᱦᱩᱭᱩᱜ ᱠᱟᱱ, ᱟᱹᱞᱤᱧ ᱯᱳᱭᱞᱳ ᱫᱚᱢ ᱱᱚᱰᱮ ᱞᱤᱧ ᱥᱮᱴᱮᱨ ᱟᱠᱟᱱᱟ᱾ ᱟᱨ ᱱᱚᱣᱟ ᱢᱟᱪᱮᱫ ᱤᱛᱩᱱ ᱨᱮ ᱥᱮᱴᱮᱨ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱢᱟᱲᱟᱝ ᱨᱮ ᱟᱹᱞᱤᱧᱟᱜ ᱩᱯᱨᱩᱢ ᱞᱤᱧ ᱞᱟᱹᱭᱟ᱾ ᱟᱹᱞᱤᱧᱟᱜ ᱩᱯᱨᱩᱢ ᱦᱩᱭᱩᱜ ᱠᱟᱱᱟ ᱥᱤᱵᱩ ᱥᱚᱨᱮᱱ, ᱟᱛᱳ ᱨᱟᱱᱤᱴᱟᱬ, ᱯᱚᱧᱪᱟᱭᱮᱛ ᱵᱟᱨᱢᱟᱥᱤᱭᱟ 2, ᱯᱨᱚᱠᱷᱚᱸᱰ ᱜᱟᱱᱰᱤ, ᱡᱮᱞᱟ ᱜᱤᱨᱤᱰᱤᱦ ᱠᱷᱚᱱ ᱞᱤᱧ ᱥᱚᱦᱚᱨ ᱥᱮᱴᱮᱨ ᱟᱠᱟᱱᱟ᱾ ᱟᱨ ᱱᱚᱣᱟ ᱢᱟᱪᱮᱫ ᱤᱛᱩᱱ ᱨᱮᱭᱟᱜ ᱮᱛᱚᱦᱚᱵ ᱯᱟᱨᱚᱢᱮᱱ ᱦᱚᱞᱟ 11 ᱯᱷᱮᱵᱽᱨᱩᱣᱟᱨᱤ 2021 ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱥᱟᱹᱜᱩᱱ ᱫᱤᱱ ᱨᱮ ᱮᱛᱚᱦᱚᱵ ᱮᱱᱟ᱾ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱡᱮ ᱯᱳᱭᱞᱳ ᱱᱚᱝᱠᱟᱱᱟᱜ ᱟᱠᱷᱲᱟ ᱞᱤᱧ ᱧᱟᱢ ᱠᱮᱜᱼᱟ᱾ ᱟᱹᱞᱤᱧ ᱦᱚᱸ ᱟᱹᱰᱤ ᱨᱟᱹᱥᱠᱟᱹ, ᱟᱹᱰᱤ ᱡᱷᱟᱲᱠᱷᱚᱸᱰ, ᱵᱮᱝᱜᱚᱞ, ᱩᱲᱤᱥᱥᱟ ᱠᱷᱚᱱ ᱱᱚᱰᱮ ᱢᱟᱪᱮᱫ ᱤᱛᱩᱱ ᱨᱮᱠᱚ ᱥᱮᱞᱮᱫ ᱟᱠᱟᱱ ᱛᱤᱨᱞᱟᱹ ᱠᱚ, ᱵᱚᱭᱦᱟ ᱠᱚ, ᱟᱹᱰᱤ ᱟᱹᱰᱤ ᱥᱟᱨᱦᱟᱣ, ᱟᱹᱰᱤ ᱨᱟᱹᱥᱠᱟᱹ᱾ ᱤᱱᱟᱹᱜ ᱢᱮᱱ ᱠᱟᱛᱮ ᱞᱤᱧ ᱢᱩᱪᱟᱹᱫ᱾ ᱟᱹᱰᱤ ᱟᱹᱰᱤ ᱥᱟᱨᱦᱟᱣ ᱜᱚᱢᱠᱮ᱾ ᱟᱵᱮᱱ ᱫᱚ ᱦᱟᱸᱜ ᱜᱤᱨᱤᱰᱤᱦ ᱡᱮᱞᱟ ᱠᱷᱚᱱ ᱵᱮᱱ ᱦᱮᱡ ᱟᱠᱟᱱᱟ᱾ ᱛᱟᱦᱚᱞᱮ ᱟᱵᱮᱱᱟᱜ ᱦᱩᱫᱤᱥ ᱞᱮᱠᱟᱛᱮ ᱥᱮ ᱟᱵᱮᱱᱟᱜ ᱵᱟᱲᱟᱭ ᱞᱮᱠᱟᱛᱮ, ᱱᱚᱰᱮ ᱚᱠᱟ ᱠᱚ ᱡᱮᱞᱟ ᱠᱚᱨᱮᱱ ᱠᱚ ᱦᱮᱡ ᱟᱠᱟᱱᱟ, ᱠᱟᱹᱴᱤᱡ ᱵᱮᱱ ᱞᱟᱹᱭᱟ, ᱚᱠᱟ ᱠᱚᱨᱮᱱ ᱢᱮᱱᱟᱜ ᱠᱚᱣᱟ ᱢᱮᱥᱟ? ᱱᱚᱰᱮ ᱥᱮᱴᱮᱨ ᱟᱠᱟᱱ ᱡᱮᱞᱟ ᱫᱚ ᱜᱤᱨᱤᱰᱤᱦ, ᱫᱷᱟᱱᱵᱟᱫᱽ, ᱵᱳᱠᱟᱨᱳ, ᱨᱟᱢᱜᱚᱲ, ᱫᱩᱢᱠᱟ, ᱦᱟᱡᱟᱨᱤᱵᱟᱜᱽ ᱟᱨ ᱯᱩᱨᱵᱤ ᱥᱤᱝᱵᱷᱩᱢ, ᱯᱚᱥᱪᱤᱢᱤ ᱥᱤᱝᱵᱷᱩᱢ ᱠᱷᱚᱱ ᱥᱟᱨᱟᱭᱠᱮᱞᱟ, ᱠᱷᱟᱨᱥᱟᱣᱟ ᱠᱷᱚᱱ ᱦᱚᱸᱠᱚ ᱥᱮᱴᱮᱨ ᱟᱠᱟᱱ ᱛᱟᱵᱚᱱᱟ᱾ ᱟᱨ ᱵᱤᱦᱟᱨ ᱵᱟᱸᱠᱟ ᱡᱮᱞᱟ ᱠᱷᱚᱱ ᱦᱚᱸᱠᱚ ᱥᱮᱴᱮᱨ ᱟᱠᱟᱱ ᱛᱟᱵᱚᱱᱟ᱾ ᱚᱱᱟᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱨᱦᱚᱸ ᱱᱚᱝᱠᱟ ᱜᱮ ᱦᱩᱭᱩᱜ ᱢᱟ᱾ ᱟᱨ ᱟᱛᱳ ᱚᱲᱟᱜ ᱨᱮ ᱪᱟᱞᱟᱣ ᱠᱟᱛᱮ ᱱᱚᱝᱠᱟ ᱜᱮ ᱚᱞ ᱪᱤᱠᱤ ᱵᱚᱱ ᱯᱟᱥᱱᱟᱣ ᱢᱟ, ᱛᱚᱵᱮ ᱟᱹᱱᱤᱡ ᱜᱮ ᱟᱵᱚ ᱥᱟᱱᱛᱟᱲᱟᱜ ᱟᱹᱨᱤᱪᱟᱹᱞᱤ, ᱨᱤᱛᱤ ᱨᱮᱣᱟᱡᱽ, ᱫᱷᱚᱨᱚᱢ ᱠᱚᱨᱚᱢ ᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱢᱟ ᱛᱚᱵᱮ, ᱟᱹᱰᱤ ᱨᱟᱹᱥᱠᱟᱹ ᱥᱟᱞᱟᱜ ᱱᱚᱰᱮ ᱟᱹᱰᱤ ᱥᱟᱸᱜᱮ ᱦᱚᱲ ᱦᱟᱸᱜ ᱞᱤᱧ ᱩᱫᱩᱜ ᱯᱮᱭᱟ, ᱡᱟᱦᱟᱸ ᱞᱤᱧ ᱩᱫᱩᱜ ᱠᱚᱣᱟ ᱱᱚᱣᱟ ᱵᱷᱤᱰᱤᱭᱳ ᱦᱚᱛᱮ ᱛᱮ᱾ ᱟᱨ ᱱᱩᱠᱤᱱ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱡᱟᱦᱟᱸ ᱵᱤᱦᱟᱨ ᱯᱚᱱᱚᱛ ᱨᱮᱭᱟᱜ ᱵᱟᱸᱠᱟ ᱡᱮᱞᱟ ᱠᱷᱚᱱ ᱦᱚᱸᱠᱚ ᱦᱮᱡ ᱟᱠᱟᱱᱟ, ᱟᱨ ᱩᱱᱠᱩ ᱦᱟᱸᱜ ᱴᱨᱮᱱᱤᱝ ᱥᱮᱱᱴᱟᱨ ᱵᱚᱱ ᱧᱮᱞ ᱠᱚᱣᱟ ᱢᱤᱫ ᱜᱷᱟᱹᱲᱤᱡ ᱠᱷᱟᱡ ᱜᱮ᱾ ᱢᱟ ᱛᱚᱵᱮ ᱜᱚᱢᱠᱮ, ᱡᱚᱦᱟᱨ᱾ ᱡᱚᱦᱟᱨ ᱜᱮ᱾ ᱡᱚᱦᱟᱨ ᱜᱮ᱾